ᱞᱳᱠᱥᱚᱵᱷᱟ ᱱᱟ ᱨᱟᱡᱽᱡᱚᱥᱚᱵᱷᱟ, ᱱᱟ ᱞᱳᱠᱥᱚᱵᱷᱟ ᱱᱟ ᱨᱟᱡᱽᱡᱚᱥᱚᱵᱷᱟ, ᱱᱟ ᱞᱳᱠᱥᱚᱵᱷᱟ ᱱᱟ ᱨᱟᱡᱽᱡᱚᱥᱚᱵᱷᱟ᱾ ᱢᱩᱞᱵᱩᱱᱤ ᱟᱹᱛᱩ ᱵᱟᱹᱭᱥᱤ, ᱢᱩᱞᱵᱩᱱᱤ ᱟᱹᱛᱩ ᱵᱟᱹᱭᱥᱤ, ᱢᱩᱞᱵᱩᱱᱤ ᱟᱹᱛᱩ ᱵᱟᱹᱭᱥᱤ, ᱢᱩᱞᱵᱩᱱᱤ ᱟᱹᱛᱩ ᱢᱟᱹᱡᱷᱤ ᱵᱟᱵᱟ, ᱢᱩᱞᱵᱩᱱᱤ ᱟᱹᱛᱩ ᱢᱟᱹᱡᱷᱤ ᱵᱟᱵᱟ, ᱢᱩᱞᱵᱩᱱᱤ ᱟᱹᱛᱩ ᱢᱟᱹᱡᱷᱤ ᱵᱟᱵᱟ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱥᱮᱱ ᱦᱩᱭᱩᱜ ᱠᱟᱱᱟ ᱦᱟᱸᱜ ᱱᱤᱞᱜᱤᱨᱤ ᱥᱮᱱ, ᱟᱨ ᱱᱤᱞᱜᱤᱨᱤ ᱥᱮᱫ ᱨᱮ ᱦᱚᱸ ᱢᱤᱫᱴᱮᱱ ᱯᱨᱳᱜᱨᱟᱢ ᱠᱚ ᱯᱟᱲᱟᱣ ᱠᱟᱱᱟ᱾ ᱟᱫᱚ ᱚᱱᱟᱛᱮ ᱠᱟᱹᱴᱤᱡ ᱥᱟᱯᱲᱟᱣ ᱦᱩᱭᱩᱜ ᱠᱟᱱᱟ ᱞᱚᱜᱚᱱ ᱞᱚᱜᱚᱱ᱾ ᱱᱤᱛᱚᱜ ᱥᱮᱛᱟᱜ ᱦᱟᱸᱜ ᱦᱩᱭᱮᱱ ᱜᱮᱭᱟ, ᱟᱫᱚ ᱞᱚᱜᱚᱱ ᱜᱮ ᱦᱟᱸᱜ ᱥᱚᱡᱽ ᱦᱩᱭᱩᱜ ᱠᱟᱱᱟ᱾ ᱟᱨ ᱥᱮᱱᱚᱜ ᱟᱵᱚᱱ ᱱᱤᱞᱜᱤᱨᱤ ᱨᱮ, ᱚᱸᱰᱮ ᱦᱚᱸ ᱪᱮᱫ ᱞᱮᱠᱟ ᱦᱟᱸᱜ ᱢᱟᱱᱮ ᱦᱟᱥᱟ ᱠᱚᱠᱚ ᱨᱮᱡ ᱦᱚᱪᱚᱜ ᱠᱟᱱᱟ ᱟᱵᱚᱨᱮᱱ ᱦᱚᱲ ᱠᱚ᱾ ᱟᱫᱚ ᱚᱱᱟ ᱤᱫᱤ ᱠᱟᱛᱮ ᱜᱮ ᱦᱟᱸᱜ ᱚᱸᱰᱮ ᱨᱮᱱ ᱦᱚᱲ ᱠᱚ ᱫᱮᱞᱟ ᱟᱠᱟᱫᱼᱟ, ᱚᱱᱟᱛᱮ ᱚᱸᱰᱮ ᱥᱮᱱᱚᱜ ᱞᱟᱹᱜᱤᱫ ᱛᱤᱧ ᱞᱚᱜᱚᱱᱚᱜ ᱠᱟᱱᱟ᱾ ᱟᱨ ᱥᱮᱛᱟᱜ ᱨᱮ ᱛᱩᱯᱩ ᱵᱟᱲᱟ ᱠᱟᱛᱮ ᱱᱚᱜᱼᱚᱭ ᱱᱤᱛ ᱜᱮ ᱫᱟᱠᱟ ᱠᱚᱧ ᱡᱚᱢ ᱠᱮᱫ ᱛᱮ ᱟᱫᱚᱧ ᱥᱚᱡᱽ ᱨᱮᱰᱤᱜ ᱠᱟᱱᱟ᱾ ᱟᱨ ᱥᱮᱱ ᱦᱩᱭᱩᱜᱼᱟ ᱞᱚᱜᱚᱱ ᱫᱷᱟᱨᱟ ᱜᱮ, ᱪᱮᱫᱟᱜ ᱱᱚᱣᱟ ᱨᱟᱵᱟᱝ ᱨᱮ ᱟᱨ ᱢᱟᱱᱮ ᱛᱩᱯᱩᱱ ᱠᱚ ᱠᱟᱹᱴᱤᱡ ᱠᱚᱥᱴᱚ ᱧᱚᱜ ᱵᱩᱡᱷᱟᱹᱜ ᱠᱟᱱᱟ ᱥᱮ, ᱚᱱᱟᱛᱮ ᱟᱨᱦᱚᱸ ᱞᱮᱴ ᱧᱚᱜ ᱦᱩᱭᱱᱟ, ᱵᱟᱠᱷᱟᱱ ᱫᱚ ᱮᱱᱟᱝ ᱥᱮᱛᱟᱜ ᱨᱮᱜᱮᱧ ᱥᱮᱱᱚᱜ ᱤᱧ ᱵᱷᱟᱹᱵᱤᱭᱮᱫ ᱛᱟᱦᱮᱸᱫ᱾ ᱟᱫᱚ ᱱᱤᱛᱚᱜ ᱚᱱᱟ ᱱᱤᱛᱚᱜ ᱫᱚ ᱵᱟᱭᱤᱠ ᱛᱮ ᱥᱮᱱ ᱦᱩᱭᱩᱜ ᱠᱟᱱᱟ᱾ ᱟᱞᱮ ᱴᱷᱮᱱ ᱠᱷᱚᱱ ᱯᱨᱟᱭ 100 ᱠᱤᱞᱳᱢᱤᱴᱟᱨ ᱜᱟᱱ ᱰᱤᱥᱴᱮᱱᱥ ᱦᱩᱭᱩᱜᱼᱟ᱾ ᱱᱤᱲᱚᱜᱤᱨᱤ ᱫᱚ ᱦᱩᱭᱩᱜ ᱠᱟᱱᱟ ᱵᱟᱞᱮᱥᱚᱨ ᱰᱤᱥᱴᱨᱤᱠᱴ ᱨᱮ ᱯᱟᱲᱟᱜ ᱠᱟᱱᱟ, ᱳᱰᱤᱥᱟ ᱯᱚᱱᱚᱛ᱾ ᱟᱵᱚᱨᱮᱱ ᱟᱹᱫᱤᱵᱟᱹᱥᱤ ᱠᱚ ᱦᱟᱥᱟ ᱠᱚ ᱨᱮᱡ ᱦᱚᱪᱚᱜ ᱠᱟᱱᱟ, ᱚᱱᱟ ᱠᱷᱟᱹᱛᱤᱨ ᱛᱮ ᱚᱸᱰᱮ ᱠᱚ ᱦᱚᱦᱚ ᱟᱠᱟᱫ ᱢᱤᱫᱴᱮᱱ ᱢᱤᱫᱩᱱ, ᱚᱱᱟ ᱞᱟᱹᱜᱤᱫ ᱜᱮ ᱥᱮᱱ ᱦᱩᱭᱩᱜ ᱠᱟᱱᱟ᱾ ᱞᱤᱧ ᱥᱮᱴᱮᱨ ᱠᱮᱜᱼᱟ ᱚᱠᱟ ᱴᱷᱮᱱ ᱥᱮᱴᱮᱨ ᱡᱟᱭᱜᱟ, ᱟᱨ ᱱᱤᱛᱚᱜ ᱜᱮ ᱥᱮᱴᱮᱨ ᱦᱩᱭ ᱠᱟᱱᱟ᱾ ᱦᱚᱲ ᱠᱚᱠᱚ ᱦᱮᱡ ᱡᱟᱣᱨᱟ ᱟᱠᱟᱱᱟ, ᱩᱱᱠᱩ ᱱᱟᱦᱟᱜ ᱠᱚ ᱦᱮᱡ ᱡᱟᱣᱨᱟᱜ ᱠᱟᱱ ᱜᱮᱭᱟ᱾ ᱟᱨ ᱧᱮᱞᱟᱵᱚᱱ ᱱᱚᱣᱟ ᱠᱚᱨᱮ ᱦᱟᱸᱜ ᱪᱮᱫ ᱱᱚᱰᱮ ᱢᱤᱴᱤᱝ ᱠᱚ ᱦᱩᱭᱩᱜ ᱠᱟᱱᱟ, ᱪᱮᱫ ᱠᱚ ᱜᱟᱞᱚᱪ ᱦᱩᱭᱩᱜ ᱠᱟᱱᱟ, ᱚᱱᱟ ᱵᱟᱵᱚᱫ ᱛᱮ ᱦᱟᱸᱜ ᱤᱧ ᱞᱟᱹᱭ ᱟᱯᱮ ᱛᱟᱵᱚᱱᱟ᱾ ᱱᱚᱜᱼᱚ ᱱᱟ ᱵᱟᱹᱫᱽ ᱜᱮᱵᱚᱱ ᱧᱮᱞᱮᱜᱼᱟ, ᱱᱚᱜᱼᱚ ᱱᱟ ᱵᱟᱹᱫᱽ ᱠᱚ ᱱᱚᱜᱼᱚᱭ ᱪᱟᱥ ᱟᱠᱟᱱ ᱛᱟᱦᱮᱸᱫ ᱱᱚᱣᱟ ᱫᱚ᱾ ᱟᱨ ᱱᱚᱰᱮ ᱜᱮ ᱱᱚᱜᱼᱚ ᱱᱟ ᱥᱠᱩᱞ, ᱱᱚᱣᱟ ᱮᱠᱞᱚᱵᱽᱵᱚ ᱥᱠᱩᱞ ᱠᱚ ᱵᱮᱱᱟᱣ ᱛᱮ ᱱᱚᱰᱮ ᱡᱟᱦᱟᱸ ᱜᱮᱠᱚ ᱪᱟᱥᱮᱫ ᱛᱟᱦᱮᱸᱫ ᱟᱵᱚ ᱟᱹᱫᱤᱵᱟᱹᱥᱤ ᱦᱚᱲ ᱠᱚ, ᱩᱱᱠᱩᱣᱟᱜ ᱡᱟᱭᱜᱟ ᱱᱚᱣᱟ ᱫᱚ ᱯᱩᱨᱟᱹ ᱠᱚ ᱦᱟᱛᱟᱣ ᱟᱠᱟᱫ ᱛᱟᱠᱚᱣᱟ᱾ ᱟᱫᱚ ᱱᱩᱠᱩ ᱫᱚ ᱪᱮᱫ ᱦᱚᱸ ᱵᱟᱠᱚ ᱞᱟᱹᱭ ᱟᱠᱟᱫ ᱠᱚᱣᱟ ᱥᱮ ᱪᱮᱫ ᱦᱚᱸ ᱵᱟᱝ᱾ ᱱᱚᱣᱟ ᱯᱮ ᱧᱮᱞ ᱫᱟᱲᱮᱭᱟᱜ ᱠᱟᱱᱟ, ᱚᱱᱟ ᱪᱟᱥ ᱜᱮᱭᱟ ᱠᱚ, ᱱᱚᱣᱟ ᱞᱟᱸᱰᱷᱟ ᱠᱚ ᱢᱮᱱᱟᱜ ᱜᱮᱭᱟ᱾ ᱟᱫᱚ ᱱᱚᱜᱼᱚ ᱱᱚᱣᱟ ᱠᱚᱨᱮ ᱵᱟᱹᱫᱽ ᱨᱮ ᱱᱚᱣᱟ ᱪᱟᱥ ᱠᱟᱱᱟ ᱱᱮᱥᱚᱜ᱾ ᱟᱨ ᱱᱚᱰᱮ ᱱᱚᱣᱟ ᱵᱟᱹᱫᱽ ᱱᱤᱛᱚᱜ ᱡᱟᱦᱟᱸᱭ ᱜᱮ ᱱᱚᱰᱮ ᱪᱟᱥᱚᱜ ᱠᱟᱱ ᱛᱟᱦᱮᱸᱫ, ᱩᱱᱠᱩ ᱦᱚᱲ ᱯᱩᱨᱟᱹ ᱡᱟᱭᱜᱟ ᱱᱚᱣᱟ ᱫᱚ ᱥᱚᱨᱠᱟᱨᱮ ᱦᱟᱛᱟᱣ ᱟᱠᱟᱫ ᱛᱟᱠᱚᱣᱟ᱾ ᱱᱩᱠᱩ ᱪᱮᱫ ᱦᱚᱸ ᱠᱷᱚᱛᱤ ᱯᱩᱨᱚᱱ ᱵᱟᱝᱟ, ᱵᱟᱭ ᱮᱢ ᱟᱠᱟᱫ ᱠᱚᱣᱟ ᱥᱮ ᱪᱮᱫ ᱦᱚᱸ ᱵᱟᱝᱟ, ᱱᱩᱠᱩ ᱪᱮᱫ ᱦᱚᱸ ᱵᱟᱭ ᱵᱟᱲᱟᱭ ᱦᱚᱪᱚ ᱟᱠᱟᱫ ᱠᱚᱣᱟ᱾ ᱵᱤᱱᱟᱹ ᱵᱟᱲᱟᱭ ᱛᱮᱜᱮ ᱱᱚᱰᱮ ᱱᱚᱣᱟ ᱠᱚ ᱯᱟᱹᱪᱨᱤ ᱮᱥᱮᱫ ᱠᱮᱜᱼᱟ᱾ ᱱᱚᱜᱼᱚᱭ ᱡᱮ ᱥᱠᱩᱞ ᱵᱮᱱᱟᱜ ᱠᱟᱱᱟ, ᱱᱚᱣᱟ ᱫᱚ ᱦᱩᱭᱩᱜ ᱠᱟᱱᱟ ᱮᱠᱞᱚᱵᱽᱵᱚ ᱥᱠᱩᱞ ᱦᱟᱸᱜ ᱠᱚ ᱵᱮᱱᱟᱣ ᱞᱟᱹᱜᱤᱫ᱾ ᱛᱚ ᱱᱚᱣᱟ ᱵᱷᱤᱛᱤᱨ ᱨᱮ ᱡᱟᱦᱟᱸ ᱛᱤᱱᱟᱹᱜ ᱜᱮ ᱱᱚᱜᱼᱚᱭ ᱦᱟᱥᱟ, ᱵᱟᱹᱫᱽ ᱦᱟᱥᱟ ᱠᱚ ᱢᱮᱱᱟᱜᱼᱟ, ᱪᱟᱥᱵᱟᱥ ᱡᱟᱭᱜᱟ ᱠᱚ, ᱱᱚᱣᱟ ᱠᱚᱨᱮᱱᱟᱜ ᱫᱚ ᱪᱮᱫ ᱦᱚᱸ ᱠᱷᱚᱛᱤ ᱯᱩᱨᱚᱱ ᱫᱚ ᱵᱟᱠᱚ ᱧᱟᱢ ᱟᱠᱟᱫ ᱱᱩᱠᱩ ᱦᱚᱲ ᱫᱚ᱾ ᱟᱨ ᱪᱮᱫ ᱰᱟᱭᱨᱮᱠᱴ ᱱᱚᱝᱠᱟ ᱜᱮᱠᱚ ᱦᱟᱛᱟᱣ ᱟᱠᱟᱫ ᱛᱟᱠᱚᱣᱟ, ᱡᱚᱵᱚᱨᱫᱚᱥᱛ ᱱᱚᱣᱟ ᱫᱚᱠᱚ ᱦᱟᱛᱟᱣ ᱟᱠᱟᱫ, ᱵᱟᱲᱟᱭ ᱦᱚᱸ ᱵᱟᱠᱚ ᱵᱟᱲᱟᱭ ᱠᱟᱱᱟ ᱟᱵᱚ ᱟᱹᱫᱤᱵᱟᱹᱥᱤ ᱦᱚᱲ ᱠᱚ᱾ ᱢᱩᱦᱩᱞᱵᱩᱱᱤ ᱟᱛᱳ ᱨᱤᱱ ᱢᱟᱹᱡᱷᱤ ᱵᱟᱵᱟ, ᱢᱟᱹᱡᱷᱤ ᱟᱭᱳ ᱥᱟᱶᱛᱮ ᱟᱛᱳ ᱦᱚᱲ ᱟᱨ ᱥᱩᱨ ᱥᱩᱯᱩᱨ ᱴᱚᱞᱟ ᱨᱤᱱ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱞᱮᱱᱟ᱾ ᱥᱚᱢᱟᱡᱽ ᱟᱨ ᱥᱚᱝᱵᱤᱫᱷᱟᱱ ᱤᱫᱤ ᱠᱟᱛᱮ ᱜᱟᱞᱚᱪ ᱦᱩᱭᱮᱱᱟ᱾ ᱵᱷᱟᱨᱚᱛ ᱡᱟᱠᱟᱛ ᱨᱤᱱ ᱥᱚᱢᱩᱦᱚ ᱟᱹᱫᱤᱵᱟᱹᱥᱤ ᱠᱚ ᱥᱚᱥᱟᱥᱚᱱ ᱵᱮᱵᱚᱥᱛᱷᱟ ᱵᱟᱧᱪᱟᱣ ᱛᱟᱦᱮᱱ ᱞᱟᱹᱜᱤᱫ ᱥᱩᱯᱨᱤᱢ ᱠᱳᱨᱴ ᱨᱮᱱᱟᱜ ᱡᱟᱡᱽᱢᱮᱱᱴ ᱥᱟᱶᱛᱮ ᱟᱨᱴᱤᱠᱤᱞ 12 ᱠᱷᱚᱱ 13 ᱫᱷᱟᱹᱵᱤᱡᱟᱜ ᱫᱟᱲᱮ ᱠᱚ ᱞᱟᱹᱭ ᱜᱚᱴᱟᱭᱮᱱᱟ ᱟᱨ ᱱᱚᱣᱟ ᱥᱠᱩᱞᱮ ᱦᱟᱛᱟᱣ ᱟᱠᱟᱫ ᱡᱟᱭᱜᱟ ᱡᱩᱢᱤ ᱠᱚ ᱵᱟᱧᱪᱟᱣ ᱨᱮᱭᱟᱜ ᱦᱚᱨ ᱰᱟᱦᱟᱨ ᱫᱤᱥᱟᱹ ᱠᱚ ᱮᱢ ᱦᱩᱭᱮᱱᱟ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱚᱰᱮ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱵᱟᱞᱮᱥᱚᱨ ᱱᱤᱲᱜᱤᱨᱤ ᱵᱞᱚᱠ, ᱟᱨ ᱱᱚᱣᱟ ᱫᱚ ᱦᱩᱭᱩᱜ ᱠᱟᱱᱟ ᱢᱩᱦᱩᱞᱫᱤᱭᱟ ᱟᱛᱳ ᱨᱮ, ᱢᱩᱦᱩᱞᱵᱩᱱᱤ ᱟᱛᱳ ᱨᱮ᱾ ᱛᱚ ᱱᱚᱰᱮ ᱛᱮᱦᱮᱧ ᱫᱚ ᱜᱨᱟᱢ ᱥᱚᱵᱷᱟ ᱦᱩᱭᱱᱟ, ᱟᱨ ᱱᱚᱣᱟ ᱜᱨᱟᱢ ᱥᱚᱵᱷᱟ ᱤᱫᱤ ᱠᱟᱛᱮ ᱱᱚᱰᱮ ᱱᱚᱣᱟ ᱟᱛᱳ ᱨᱮᱱ ᱦᱚᱲ ᱥᱟᱞᱟᱜ ᱟᱹᱰᱤᱜᱟᱱ ᱨᱚᱯᱚᱲ ᱦᱩᱭᱱᱟ, ᱟᱨ ᱱᱚᱰᱮ ᱢᱟᱹᱡᱷᱤ ᱠᱚᱣᱟᱜ ᱫᱟᱲᱮ, ᱱᱚᱣᱟ ᱟᱵᱚ ᱥᱚᱝᱵᱤᱫᱷᱟᱱ ᱨᱮ ᱚᱠᱟ ᱦᱮᱱᱟᱜ 13(3) ᱠᱚ ᱨᱮᱭᱟᱜ ᱡᱟᱦᱟᱸ ᱛᱤᱱᱟᱹᱜ ᱟᱵᱚᱣᱟᱜ ᱫᱟᱲᱮ ᱦᱮᱱᱟᱜᱼᱟ, ᱚᱱᱟ ᱤᱫᱤ ᱠᱟᱛᱮ ᱱᱚᱰᱮ ᱜᱟᱞᱚᱪ ᱦᱩᱭᱱᱟ᱾ ᱱᱚᱰᱮ ᱟᱭᱳ ᱦᱚᱲ ᱠᱚᱦᱚᱸ ᱦᱮᱱᱟᱜ ᱠᱚ, ᱛᱟᱨᱯᱚᱨᱮ ᱵᱟᱵᱟ ᱦᱚᱲ ᱛᱮᱦᱚᱸ ᱠᱚ ᱛᱟᱦᱮᱸ ᱞᱮᱱ ᱛᱟᱦᱮᱸᱫ᱾ ᱛᱚᱵᱮ ᱟᱨ ᱱᱚᱰᱮ ᱵᱚᱱ ᱧᱮᱞᱟ, ᱱᱚᱣᱟ ᱥᱠᱩᱞ ᱱᱚᱰᱮ ᱵᱮᱱᱟᱜ ᱠᱟᱱᱟ, ᱱᱚᱣᱟ ᱫᱚ ᱠᱚᱞᱤᱝᱜᱚ ᱥᱮ ᱪᱮᱫ ᱮᱠᱞᱚᱵᱽᱵᱚ ᱥᱠᱩᱞ ᱢᱤᱫᱴᱟᱝ ᱵᱮᱱᱟᱜ ᱠᱟᱱᱟ᱾ ᱱᱚᱣᱟ ᱥᱠᱩᱞ ᱱᱚᱰᱮ ᱡᱟᱦᱟᱸ ᱛᱤᱱᱟᱹᱜ ᱯᱟᱹᱪᱨᱤ ᱠᱚ ᱵᱮᱱᱟᱣᱮᱫᱼᱟ, ᱱᱚᱣᱟ ᱵᱷᱤᱛᱤᱨ ᱨᱮ ᱛᱚ ᱱᱩᱠᱤᱱ ᱵᱟᱵᱟ ᱦᱚᱲ ᱛᱟᱹᱠᱤᱱᱟᱜ ᱦᱟᱥᱟ ᱥᱮᱱᱚᱜ ᱠᱟᱱᱟ᱾ ᱟᱨ ᱱᱩᱠᱤᱱ ᱫᱚ ᱱᱤᱛ ᱫᱷᱟᱹᱵᱤᱡ ᱦᱚᱸ ᱵᱟᱠᱚ ᱞᱟᱹᱭ ᱠᱟᱜ ᱠᱤᱱᱟ ᱡᱮ ᱥᱚᱨᱠᱟᱨ ᱵᱟᱭ ᱵᱟᱲᱟᱭ ᱦᱚᱪᱚ ᱟᱠᱟᱫ ᱠᱤᱱᱟ ᱡᱮ ᱱᱩᱠᱤᱱᱟᱜ ᱦᱟᱥᱟᱭ ᱦᱟᱛᱟᱣ ᱟᱠᱟᱫ ᱢᱮᱱᱛᱮ᱾ ᱟᱨ ᱱᱩᱠᱤᱱ ᱫᱚ ᱠᱷᱚᱛᱤ ᱯᱩᱨᱚᱱ ᱦᱚᱸ ᱪᱮᱫ ᱦᱚᱸ ᱵᱟᱠᱚ ᱮᱢ ᱠᱟᱜ ᱠᱤᱱᱟ᱾ ᱛᱚ ᱱᱚᱜᱼᱚ ᱱᱚᱝᱠᱟ ᱟᱵᱚᱨᱮᱱ ᱦᱚᱲ ᱟᱹᱰᱤᱜᱟᱱ ᱱᱚᱰᱮ ᱠᱚ ᱥᱚᱨᱠᱟᱨ ᱟᱹᱰᱤ ᱞᱮᱠᱟᱛᱮ ᱟᱵᱚ ᱦᱟᱥᱟ ᱡᱩᱢᱤ ᱨᱮᱡᱮᱫ ᱵᱚᱱᱟ᱾ ᱚᱱᱟ ᱠᱷᱟᱹᱛᱤᱨ ᱛᱮᱜᱮ ᱛᱮᱦᱮᱧ ᱫᱚ ᱱᱚᱰᱮ ᱫᱚ ᱜᱨᱟᱢ ᱥᱚᱵᱷᱟ ᱦᱩᱭ ᱞᱮᱱ ᱛᱟᱦᱮᱸᱫ᱾ ᱱᱚᱣᱟ ᱫᱚ ᱯᱟᱨᱚᱢᱯᱚᱨᱤᱠ ᱜᱨᱟᱢ ᱥᱚᱵᱷᱟ᱾ ᱟᱨ ᱱᱚᱰᱮ ᱜᱮ ᱱᱚᱣᱟ ᱥᱚᱝᱵᱤᱫᱷᱟᱱ ᱨᱮᱱᱟᱜ ᱫᱟᱲᱮ ᱥᱟᱶᱛᱮ ᱢᱟᱹᱡᱷᱤ ᱟᱹᱨᱤ ᱠᱚᱣᱟᱜ ᱫᱟᱲᱮ ᱟᱨ ᱟᱵᱚᱣᱟᱜ ᱥᱚᱥᱟᱥᱚᱱ ᱵᱮᱵᱚᱥᱛᱷᱟ ᱨᱩᱰᱷᱤ ᱯᱨᱚᱛᱷᱟ ᱤᱫᱤ ᱠᱟᱛᱮ ᱱᱚᱰᱮ ᱜᱟᱞᱚᱪ ᱦᱩᱭ ᱞᱮᱱᱟ᱾ ᱛᱚᱵᱮ ᱱᱚᱰᱮ ᱱᱩᱠᱩᱣᱟᱜ ᱢᱚᱪᱟ ᱠᱷᱚᱱ ᱜᱮ ᱚᱱᱟ ᱠᱟᱛᱷᱟ ᱫᱚᱵᱚᱱ ᱟᱸᱡᱚᱢ ᱞᱮᱜᱮ᱾ ᱧᱩᱛᱩᱢ ᱞᱟᱹᱭ ᱛᱟᱵᱤᱱ᱾ ᱵᱩᱰᱷᱟᱹᱱ ᱦᱟᱸᱥᱫᱟ᱾ ᱟᱹᱛᱩ ᱧᱩᱛᱩᱢ ᱫᱚ? ᱢᱩᱞᱵᱩᱱᱤ᱾ ᱱᱚᱰᱮ ᱡᱮ ᱚᱠᱟ ᱥᱠᱩᱞ ᱵᱮᱱᱟᱜ ᱠᱟᱱ ᱫᱚ, ᱱᱚᱰᱮ ᱟᱹᱵᱤᱱᱟᱜ ᱦᱟᱥᱟ ᱥᱮᱱᱚᱜ ᱠᱟᱱᱟ? ᱦᱚᱸ, ᱚᱱᱟ ᱛᱟᱞᱟᱨᱮ ᱡᱚᱛᱚ ᱟᱞᱮᱭᱟᱜ᱾ ᱟᱫᱚ ᱱᱚᱰᱮ ᱡᱮ ᱦᱟᱥᱟ ᱥᱮᱱᱚᱜ ᱠᱟᱱᱟ, ᱟᱹᱵᱤᱱ ᱠᱚ ᱡᱚᱲᱟᱣᱟᱫ ᱵᱤᱱ ᱛᱟᱦᱮᱸᱫ ᱥᱮ ᱵᱟᱝᱟ? ᱵᱟᱝ, ᱟᱹᱞᱤᱧ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱟᱨ ᱚᱱᱠᱟ ᱠᱷᱮᱛᱤ ᱯᱩᱨᱚᱱ ᱠᱚ ᱪᱮᱫ ᱦᱚᱸ ᱵᱟᱠᱚ ᱮᱢ ᱟᱠᱟᱫ ᱵᱤᱱᱟ? ᱵᱟᱝᱟ, ᱵᱟᱠᱚ ᱮᱢ ᱟᱠᱟᱫ ᱞᱤᱧᱟ᱾ ᱱᱚᱰᱮ ᱡᱮ ᱦᱟᱥᱟ ᱥᱮᱱᱚᱜ ᱠᱟᱱᱟ, ᱟᱹᱵᱤᱱ ᱛᱤᱱᱟᱹᱜ ᱠᱩᱥᱤᱜ ᱠᱟᱱᱟ ᱵᱤᱱ ᱥᱮ ᱵᱟᱹᱵᱤᱱ ᱠᱩᱥᱤᱜ ᱠᱟᱱᱟ? ᱵᱟᱝᱟ, ᱵᱟᱹᱞᱤᱧ ᱠᱩᱥᱤᱜ ᱠᱟᱱᱟ᱾ ᱟᱫᱚ ᱪᱮᱫ ᱱᱚᱝᱠᱟ ᱯᱚᱫᱚᱠᱷᱮᱯ ᱪᱮᱫ ᱦᱟᱛᱟᱣ ᱞᱟᱹᱜᱤᱫ ᱵᱤᱱ ᱨᱤᱠᱟᱹ ᱟᱠᱟᱫᱼᱟ? ᱟᱹᱞᱤᱧ ᱫᱚ ᱚᱱᱟ ᱜᱤᱫᱽᱨᱟᱹ ᱠᱚ ᱚᱞᱚᱜ ᱠᱟᱱᱟ, ᱡᱟᱦᱟᱸ ᱜᱮ ᱱᱟᱜ ᱠᱟᱹᱢᱤ ᱛᱮᱱᱟᱜ ᱠᱚ ᱮᱢᱟ ᱠᱚᱣᱟ, ᱤᱱᱟᱹ ᱠᱚ ᱚᱞ ᱟᱠᱟᱫᱼᱟ᱾ ᱦᱳᱭ ᱡᱮ ᱵᱟᱝᱟ, ᱱᱚᱰᱮ ᱟᱹᱵᱤᱱᱟᱜ ᱦᱟᱥᱟ ᱥᱮᱱᱚᱜ ᱠᱟᱱ ᱫᱚ, ᱢᱟᱱᱮ ᱟᱹᱵᱤᱱ ᱫᱚ ᱟᱨ ᱵᱟᱝᱠᱷᱟᱱ ᱫᱚ ᱦᱟᱥᱟ ᱚᱠᱟ ᱨᱮᱠᱚ ᱮᱢᱟ ᱞᱮ ᱠᱷᱟᱱ? ᱢᱟᱱᱮ ᱦᱟᱥᱟ ᱠᱚ ᱮᱢᱟ ᱵᱤᱱ ᱨᱮᱦᱚᱸ ᱜᱟᱱᱚᱜ ᱜᱮᱭᱟ ᱛᱚ ᱚᱱᱟ ᱵᱚᱫᱚᱞ ᱛᱮ? ᱜᱟᱱᱚᱜ ᱜᱮᱭᱟ ᱚᱱᱟ ᱵᱚᱫᱚᱞ᱾ ᱟᱹᱞᱤᱧ ᱫᱚ ᱧᱩᱛᱩᱢ ᱫᱚ ᱡᱚᱜᱚᱱᱱᱟᱛᱷ ᱴᱩᱰᱩ, ᱚᱲᱟᱜ ᱛᱟᱹᱞᱤᱧ ᱫᱷᱚᱨᱚᱢᱜᱷᱟᱴᱤ, ᱟᱨ ᱴᱚᱞᱟ ᱨᱤᱱᱤᱡ ᱫᱚᱞᱤᱧ ᱡᱚᱜᱽ ᱢᱟᱹᱡᱷᱤ ᱠᱟᱱᱟ᱾ ᱟᱫᱚ ᱱᱚᱣᱟ ᱢᱩᱦᱩᱞᱵᱚᱱᱤ ᱟᱹᱛᱩ ᱨᱮ ᱢᱤᱫ ᱫᱩᱯᱲᱩᱵ ᱠᱚ ᱦᱚᱦᱚ ᱞᱮᱫᱼᱟ ᱠᱚ ᱡᱮ ᱟᱵᱚᱱᱟᱜ ᱥᱚᱝᱵᱤᱫᱷᱟᱱ ᱨᱮᱱᱟᱜ ᱛᱤᱱᱟᱹᱜ ᱠᱟᱛᱷᱟ ᱡᱚᱛᱚ ᱦᱚᱲ ᱢᱟ ᱵᱟᱵᱚᱱ ᱵᱟᱲᱟᱭᱟ, ᱟᱫᱚ ᱯᱮᱥᱟ ᱢᱟᱵᱚᱱ ᱯᱮᱥᱟ ᱟᱠᱟᱱ ᱜᱮᱭᱟ, ᱡᱚᱛᱚ ᱚᱱᱟ ᱟᱵᱚᱱᱟᱜ ᱦᱚᱠ ᱟᱹᱭᱫᱟᱹᱨᱤ ᱛᱤᱱᱟᱹᱜ ᱢᱮᱱᱟᱜ ᱛᱟᱵᱚᱱᱟ, ᱚᱱᱟ ᱟᱹᱭᱫᱟᱹᱨᱤ ᱠᱟᱛᱷᱟ ᱵᱟᱵᱚᱱ ᱵᱟᱲᱟᱭᱟ᱾ ᱚᱱᱟ ᱠᱷᱟᱹᱛᱤᱨ ᱛᱮ ᱥᱚᱨᱠᱟᱨ ᱟᱹᱰᱤᱜᱟᱱ ᱨᱮᱸᱜᱮᱡ ᱦᱚᱲᱟᱜ ᱦᱟᱥᱟᱭ ᱤᱫᱤ ᱠᱮᱜᱼᱟ ᱟᱨ ᱱᱤᱛ ᱨᱮᱦᱚᱸ ᱤᱫᱤ ᱦᱩᱭ ᱟᱠᱟᱫ ᱜᱮᱭᱟ᱾ ᱚᱱᱟ ᱠᱷᱟᱹᱛᱤᱨ ᱛᱮ ᱥᱚᱨᱠᱟᱨ ᱪᱮᱫ ᱦᱚᱸ ᱵᱟᱭ ᱢᱮᱱᱮᱫᱼᱟ, ᱮᱴᱟᱜ ᱦᱚᱲ ᱫᱚ ᱪᱟᱹᱠᱨᱤ ᱠᱚ ᱮᱢᱟ ᱠᱚ ᱠᱟᱱᱟ, ᱱᱩᱠᱩ ᱠᱷᱟᱱ ᱫᱚ ᱪᱮᱫ ᱦᱚᱸ ᱵᱟᱭ ᱯᱨᱚᱪᱟᱨ᱾ ᱟᱫᱚ ᱱᱚᱰᱮ ᱡᱮ ᱡᱟᱭᱜᱟ ᱢᱟ ᱤᱫᱤ ᱦᱩᱭ ᱟᱠᱟᱫ ᱵᱟᱝ ᱵᱟᱲᱟᱭ ᱛᱮ, ᱟᱫᱚ ᱱᱚᱣᱟ ᱞᱟᱹᱜᱤᱫ ᱫᱚ ᱦᱟᱥᱟ ᱯᱮ ᱵᱟᱧᱪᱟᱣᱟ ᱥᱮ ᱟᱨ ᱪᱮᱫ ᱯᱚᱫᱚᱠᱷᱮᱯ ᱯᱮ ᱦᱟᱛᱟᱣᱟ ᱯᱮ ᱩᱭᱦᱟᱹᱨ ᱵᱟᱲᱟᱭᱮᱫᱼᱟ? ᱟᱫᱚ ᱦᱟᱥᱟ ᱦᱚᱸᱞᱮ ᱵᱟᱧᱪᱟᱣᱟ ᱟᱨ ᱯᱚᱫᱚᱠᱷᱮᱯ ᱫᱚ ᱪᱟᱹᱠᱨᱤ ᱦᱚᱸᱭ ᱮᱢᱟ ᱞᱮᱢᱟ ᱟᱨ ᱟᱞᱮᱨᱮᱱ ᱜᱤᱫᱽᱨᱟᱹ ᱦᱚᱸᱭ ᱚᱞ ᱦᱚᱪᱚ ᱠᱚᱢᱟ᱾ ᱟᱨ ᱦᱟᱥᱟ ᱦᱚᱸ ᱱᱚᱣᱟ ᱢᱟᱭ ᱤᱫᱤ ᱠᱮᱜᱼᱟ, ᱟᱨ ᱚᱱᱟ ᱵᱟᱫᱟᱞ ᱛᱮ ᱟᱨ ᱡᱟᱦᱟᱸ ᱨᱮᱦᱚᱸᱭ ᱮᱢᱟ ᱞᱮᱢᱟ, ᱚᱱᱟ ᱦᱚᱸᱞᱮ ᱫᱟᱹᱵᱤᱭᱟ ᱟᱞᱮ ᱫᱚ᱾ ᱱᱚᱰᱮ ᱯᱮᱥᱟ ᱠᱚᱢᱤᱴᱤ ᱯᱮ ᱵᱮᱨᱮᱫ ᱟᱠᱟᱫ ᱠᱤ? ᱦᱚᱸ, ᱵᱮᱨᱮᱫ ᱟᱠᱟᱫ ᱞᱮ ᱯᱮᱥᱟ ᱢᱟᱲᱟᱝ ᱨᱮ᱾ ᱟᱫᱚ ᱛᱮᱦᱮᱧᱟᱜ ᱨᱚᱯᱚᱲ ᱟᱨ ᱯᱮᱥᱟ ᱚᱠᱟ ᱠᱚᱢᱤᱴᱤ ᱯᱮ ᱵᱮᱨᱮᱫ ᱟᱠᱟᱫ, ᱚᱱᱟᱨᱮ ᱪᱮᱫ ᱞᱮᱠᱟ ᱵᱮᱥ ᱜᱮᱯᱮ ᱵᱩᱡᱷᱟᱹᱣ ᱠᱮᱫᱼᱟ ᱥᱮ ᱱᱟᱥᱮᱱᱟᱜ ᱵᱷᱮᱜᱟᱨ ᱫᱷᱟᱨᱟ ᱧᱚᱜ ᱯᱮ ᱵᱩᱡᱷᱟᱹᱣ ᱠᱮᱫᱼᱟ? ᱟᱨ ᱯᱮᱥᱟ ᱫᱚ ᱱᱩᱱᱟᱹᱜ ᱜᱟᱹᱦᱤᱨ ᱠᱟᱛᱷᱟ ᱫᱚ ᱵᱟᱭ ᱞᱟᱹᱭᱮᱜᱼᱟ ᱡᱮ ᱦᱟᱥᱟ ᱨᱮᱡ ᱨᱩᱣᱟᱹᱲ ᱠᱟᱛᱷᱟ᱾ ᱢᱮᱱ ᱫᱚᱭ ᱢᱮᱱᱮᱫᱼᱟ, ᱩᱱᱤ ᱢᱟ ᱥᱚᱨᱠᱟᱨᱟᱜ ᱤᱭᱟᱹ, ᱟᱡᱟᱜ ᱯᱷᱤᱯᱛᱷ ᱥᱤᱰᱩᱞ ᱮᱨᱤᱭᱟ ᱵᱷᱤᱛᱤᱨ ᱨᱮ ᱡᱟᱦᱟᱸ ᱛᱟᱦᱮᱱ ᱠᱟᱱᱟ, ᱤᱱᱟᱹ ᱠᱟᱛᱷᱟ ᱜᱮ ᱞᱟᱹᱭᱮᱜᱼᱟ᱾ ᱟᱨ ᱡᱮ ᱱᱚᱜᱼᱚᱭ ᱡᱮ ᱨᱮᱡ ᱨᱩᱣᱟᱹᱲ ᱠᱟᱛᱷᱟ ᱫᱚ ᱵᱟᱭ ᱞᱟᱹᱭᱮᱜᱼᱟ ᱯᱮᱥᱟ ᱫᱚ᱾ ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱡᱚᱦᱟᱨ ᱥᱟᱱᱟᱢ ᱠᱚ᱾ ᱟᱹᱞᱤᱧᱟᱜ ᱩᱯᱨᱩᱢ ᱢᱮᱱᱫᱚ, ᱟᱹᱞᱤᱧᱟᱜ ᱧᱩᱛᱩᱢ ᱫᱚ ᱵᱟᱦᱟᱫᱩᱨ ᱴᱩᱰᱩ᱾ ᱢᱮᱱᱠᱷᱟᱱ ᱱᱚᱣᱟ ᱱᱤᱞᱜᱤᱨᱤ ᱨᱮ, ᱱᱚᱣᱟ ᱯᱷᱤᱯᱛᱷ ᱥᱤᱰᱩᱞ ᱮᱨᱤᱭᱟ ᱨᱮ ᱟᱵᱚ ᱟᱹᱫᱤᱵᱟᱹᱥᱤ ᱠᱚ ᱪᱮᱸᱜᱷᱟ ᱪᱮᱛᱱᱟ ᱠᱚ ᱞᱟᱹᱜᱤᱫ ᱟᱨ ᱥᱟᱱᱟᱢ ᱢᱟᱹᱡᱷᱤ ᱠᱚ ᱪᱮᱫ ᱞᱮᱠᱟ ᱨᱮᱠᱚ ᱟᱠᱚᱣᱟᱜ ᱯᱟᱣᱟᱨ ᱠᱚ ᱵᱟᱰᱟᱭ ᱧᱟᱢᱟ, ᱚᱱᱟ ᱠᱟᱹᱢᱤ ᱦᱚᱨᱟ ᱨᱮᱞᱤᱧ ᱢᱟᱲᱟᱝ ᱟᱠᱟᱱᱟ᱾ ᱱᱚᱜᱼᱚᱭ ᱡᱮᱵᱚᱱ ᱞᱟᱹᱭᱟ, ᱟᱨᱴᱤᱠᱮᱞ 13(3) ᱠᱚ, ᱛᱚ ᱱᱚᱣᱟ ᱤᱫᱤ ᱠᱟᱛᱮ ᱛᱮᱦᱮᱧ ᱡᱮ ᱯᱮ ᱜᱟᱞᱚᱪ ᱠᱮᱜᱼᱟ, ᱪᱮᱫ ᱪᱮᱫ ᱱᱚᱣᱟ ᱠᱚᱨᱮ ᱠᱷᱚᱱ ᱢᱟᱱᱮ ᱥᱤᱠᱷᱱᱟᱹᱛ ᱪᱮᱫ ᱵᱤᱱ ᱧᱟᱢ ᱠᱮᱜᱼᱟ? ᱟᱹᱰᱤ ᱱᱟᱯᱟᱭ ᱠᱩᱠᱞᱤ ᱵᱤᱱ ᱫᱚᱦᱚ ᱠᱮᱜᱼᱟ᱾ ᱢᱮᱱᱫᱚ, ᱛᱮᱦᱮᱧ ᱱᱚᱣᱟ ᱢᱩᱦᱩᱞᱵᱩᱱᱤ ᱟᱹᱛᱩ ᱨᱮ ᱱᱚᱜᱼᱚᱭ ᱡᱮ ᱱᱩᱱ ᱢᱟᱨᱟᱝ ᱛᱟᱭᱚᱢ ᱥᱮᱱ ᱨᱮᱵᱚᱱ ᱧᱮᱞ ᱧᱟᱢᱮᱜᱼᱟ, ᱱᱩᱱ ᱢᱟᱨᱟᱝ ᱢᱤᱫᱴᱟᱝ ᱠᱚᱞᱤᱝᱜᱚ ᱢᱚᱰᱮᱞ ᱥᱠᱩᱞ ᱠᱚ ᱵᱮᱱᱟᱣ ᱠᱮᱜᱼᱟ᱾ ᱢᱮᱱᱠᱷᱟᱱ ᱱᱚᱣᱟ ᱠᱚ ᱵᱮᱱᱟᱣ ᱠᱮᱜᱼᱟ ᱟᱹᱛᱩ ᱦᱚᱲᱟᱜ ᱠᱷᱚᱡᱽ ᱛᱚᱞᱟᱥ ᱥᱮ ᱜᱨᱟᱢ ᱥᱚᱵᱷᱟ ᱥᱮ ᱢᱟᱹᱡᱷᱤ ᱫᱩᱯᱲᱩᱵ ᱱᱚᱝᱠᱟ ᱫᱚ ᱪᱮᱫ ᱦᱚᱸ ᱵᱟᱝ ᱦᱩᱭ ᱠᱟᱱᱟ᱾ ᱢᱮᱱᱠᱷᱟᱱ ᱱᱚᱣᱟ ᱦᱟᱥᱟ ᱫᱚ ᱟᱠᱚ ᱢᱚᱱ ᱤᱪᱪᱷᱟᱹ ᱱᱚᱰᱮ ᱠᱚ ᱵᱮᱱᱟᱣ ᱠᱮᱜᱼᱟ᱾ ᱡᱟᱦᱟᱸ ᱛᱤᱥᱚᱜ ᱱᱚᱣᱟ ᱥᱠᱩᱞ ᱨᱮ ᱱᱚᱰᱮᱱ ᱠᱚ ᱜᱤᱫᱽᱨᱟᱹ ᱠᱚ ᱚᱞ ᱯᱟᱲᱦᱟᱣ ᱨᱮᱱᱟᱜ ᱥᱩᱡᱳᱜᱽ ᱠᱚ ᱧᱟᱢᱟ ᱥᱮ ᱵᱟᱠᱚ ᱧᱟᱢᱟ, ᱱᱚᱣᱟ ᱪᱮᱫ ᱦᱚᱸ ᱜᱮᱨᱮᱱᱴᱤ ᱵᱟᱝ ᱵᱟᱲᱟᱭᱚᱜ ᱠᱟᱱᱟ᱾ ᱟᱨ ᱱᱚᱰᱮ ᱟᱹᱰᱤᱜᱟᱱ ᱦᱚᱲᱟᱜ ᱚᱛ ᱦᱟᱥᱟ, ᱪᱟᱥ ᱦᱟᱥᱟ ᱪᱟᱞᱟᱣ ᱟᱠᱟᱱᱟ᱾ ᱢᱮᱱᱠᱷᱟᱱ ᱩᱱᱠᱩ ᱨᱮᱸᱜᱮᱡ ᱱᱟᱪᱟᱨ ᱦᱚᱲ, ᱩᱱᱠᱩ ᱪᱮᱫ ᱞᱮᱠᱟ ᱨᱮᱠᱚ ᱟᱹᱥᱩᱞᱚᱜᱼᱟ ᱟᱜᱟᱢ ᱵᱤᱫᱟᱹᱞ ᱨᱮ, ᱱᱚᱣᱟ ᱦᱚᱸ ᱟᱹᱰᱤ ᱟᱪᱠᱟ ᱜᱮ ᱵᱩᱡᱷᱟᱹᱜ ᱠᱟᱱᱟ᱾ ᱛᱚ ᱚᱱᱟ ᱠᱚ ᱤᱫᱤ ᱠᱟᱛᱮ ᱛᱮᱦᱮᱧ ᱱᱚᱰᱮ ᱫᱩᱯᱲᱩᱵ ᱦᱩᱭᱱᱟ ᱡᱮ ᱱᱚᱣᱟ ᱚᱛ ᱦᱟᱥᱟ ᱴᱤᱠᱚᱴ ᱫᱚ ᱵᱟᱝ ᱴᱤᱠᱚᱴ ᱠᱟᱱᱟ, ᱢᱮᱱᱠᱷᱟᱱ ᱥᱮᱫᱟᱭ ᱠᱷᱚᱱ ᱠᱚ ᱪᱟᱥᱵᱟᱥᱮᱫ ᱛᱟᱦᱮᱸᱫ᱾ ᱟᱫᱚ ᱱᱚᱣᱟ ᱪᱮᱫ ᱞᱮᱠᱟᱨᱮ ᱫᱩᱜ ᱫᱚᱦᱚ ᱦᱩᱭᱩᱜᱼᱟ, ᱱᱚᱣᱟ ᱤᱫᱤ ᱠᱟᱛᱮ ᱡᱟᱦᱩ ᱵᱷᱚᱸᱡᱽ ᱯᱟᱦᱴᱟ ᱠᱷᱚᱱ ᱥᱮᱴᱮᱨ ᱞᱮᱱᱟ ᱠᱚ ᱞᱟᱥᱮᱨ ᱦᱟᱛᱟᱝᱤᱭᱟᱹ, ᱩᱱᱠᱩ ᱴᱷᱮᱱ ᱠᱟᱛᱷᱟ ᱞᱮ ᱫᱚᱦᱚ ᱞᱟᱜᱼᱟ᱾ ᱩᱱᱠᱩ ᱱᱚᱣᱟ ᱠᱚ ᱛᱷᱩᱛᱤ ᱜᱟᱞᱚᱪ ᱵᱟᱲᱟᱭ ᱦᱚᱪᱚ ᱠᱮᱫ ᱞᱮᱭᱟ ᱡᱮ ᱥᱚᱝᱵᱤᱫᱷᱟᱱ ᱨᱮ 13(3) ᱠᱚ ᱨᱮ, ᱵᱷᱟᱨᱚᱛ ᱥᱚᱝᱵᱤᱫᱷᱟᱱ ᱨᱮ ᱟᱵᱚ ᱟᱹᱫᱤᱵᱟᱹᱥᱤ ᱠᱚᱣᱟᱜ ᱞᱟᱭᱼᱞᱟᱠᱪᱟᱨ ᱤᱫᱤ ᱠᱟᱛᱮ, ᱨᱩᱰᱷᱤ ᱯᱨᱚᱛᱷᱟ ᱤᱫᱤ ᱠᱟᱛᱮ ᱡᱟᱦᱟᱸ ᱵᱮᱵᱚᱥᱛᱷᱟ ᱢᱮᱱᱟᱜᱼᱟ ᱵᱷᱟᱨᱚᱛ ᱥᱚᱝᱵᱤᱫᱷᱟᱱ ᱨᱮ, ᱱᱚᱣᱟ ᱫᱟᱲᱮᱛᱮ ᱱᱚᱣᱟ ᱵᱟᱝ ᱴᱤᱠᱚᱴ ᱦᱟᱥᱟ ᱦᱚᱸ ᱯᱮ ᱧᱟᱢ ᱨᱩᱣᱟᱹᱲ ᱫᱟᱲᱮᱭᱟᱜᱼᱟ, ᱟᱨ ᱵᱟᱝᱠᱷᱟᱱ ᱚᱱᱟ ᱡᱟᱦᱟᱸ ᱛᱮᱭᱟᱨᱚᱜ ᱠᱟᱱᱟ ᱚᱱᱟ ᱦᱚᱸᱯᱮ ᱟᱠᱚᱴ ᱨᱩᱣᱟᱹᱲ ᱫᱟᱲᱮᱭᱟᱜᱼᱟ, ᱟᱨ ᱵᱟᱝᱠᱷᱟᱱ ᱚᱱᱟ ᱮᱜᱮᱱᱥᱴ ᱨᱮ ᱡᱮ ᱚᱱᱟ ᱦᱟᱥᱟ ᱪᱟᱞᱟᱜ ᱠᱟᱱ ᱵᱚᱫᱚᱞ ᱛᱮ ᱪᱟᱹᱠᱨᱤ ᱱᱩᱠᱨᱤ, ᱟᱨ ᱱᱩᱭ ᱢᱟᱹᱡᱷᱤ ᱵᱟᱵᱟ ᱫᱟᱲᱮ ᱦᱚᱸ ᱱᱚᱰᱮ ᱛᱟᱦᱮᱱᱟ᱾ ᱯᱨᱚᱛᱮᱠ ᱥᱟᱞ ᱠᱤᱪᱷᱩᱜᱟᱱ ᱜᱤᱫᱽᱨᱟᱹ ᱱᱟᱦᱟᱜ ᱚᱞᱚᱜ ᱜᱤᱫᱽᱨᱟᱹ ᱱᱚᱰᱮ ᱮᱰᱢᱤᱥᱚᱱ ᱦᱚᱪᱚ ᱫᱟᱲᱮᱭᱟᱠᱚᱣᱟᱭ ᱟᱡᱟᱜ ᱨᱮᱠᱚᱢᱮᱱᱰ ᱛᱮ, ᱟᱨ ᱱᱚᱣᱟ ᱟᱹᱛᱩ ᱦᱚᱲ ᱦᱚᱸ ᱠᱤᱪᱷᱩᱜᱟᱱ ᱱᱚᱰᱮ ᱟᱹᱥᱩᱞᱚᱜ ᱨᱮᱱᱟᱜ ᱦᱚᱨ ᱰᱟᱦᱟᱨ ᱠᱚ ᱧᱟᱢ ᱫᱟᱲᱮᱭᱟᱜᱼᱟ᱾ ᱱᱚᱣᱟ ᱦᱚᱸ ᱟᱹᱛᱩ ᱢᱟᱹᱡᱷᱤ ᱠᱮᱴᱮᱡ ᱞᱮᱱᱠᱷᱟᱱ ᱱᱚᱣᱟ ᱥᱩᱵᱤᱫᱷᱟ ᱥᱩᱡᱳᱜᱽ, ᱱᱚᱣᱟ ᱫᱟᱲᱮ ᱠᱚ ᱧᱟᱢᱟ᱾ ᱱᱚᱣᱟ ᱠᱟᱛᱷᱟ ᱨᱮᱱᱟᱜ ᱯᱩᱥᱴᱟᱹᱣ ᱥᱟᱺᱦᱤᱡ ᱱᱚᱣᱟ ᱥᱚᱝᱵᱤᱫᱷᱟᱱ ᱨᱮᱱᱟᱜ 13(3) ᱠᱚ ᱟᱨᱴᱤᱠᱟᱞ ᱨᱮ ᱨᱩᱰᱷᱤ ᱯᱨᱚᱛᱷᱟ ᱨᱮ ᱚᱞ ᱢᱮᱱᱟᱜᱼᱟ᱾ ᱱᱚᱰᱮ ᱠᱷᱚᱱ ᱱᱚᱣᱟ ᱜᱟᱞᱚᱪ ᱨᱮ ᱢᱟᱹᱡᱷᱤ ᱠᱚᱣᱟᱜ ᱱᱩᱱᱟᱹᱝ ᱫᱟᱲᱮ ᱟᱴᱠᱟᱨ ᱧᱟᱢ ᱮᱱᱟ᱾ ᱡᱟᱦᱳᱠ, ᱚᱱᱟ ᱤᱫᱤ ᱠᱟᱛᱮ ᱛᱮᱦᱮᱧ ᱟᱹᱰᱤ ᱵᱷᱚᱨᱥᱟ ᱜᱮᱞᱮ ᱵᱩᱡᱷᱟᱹᱣᱮᱫᱼᱟ ᱟᱞᱮ ᱦᱚᱸ᱾ ᱡᱟᱦᱳᱠ, ᱱᱚᱣᱟ ᱥᱚᱝᱵᱤᱫᱷᱟᱱ ᱫᱟᱲᱮ ᱛᱮᱜᱮ ᱟᱵᱚᱣᱟᱜ ᱦᱟᱥᱟ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱞᱟᱡ ᱵᱚᱱ ᱯᱮᱨᱮᱡ ᱫᱟᱲᱮᱭᱟᱜᱼᱟ, ᱟᱵᱚ ᱢᱟᱲᱟᱝ ᱥᱮᱱ᱾ ᱟᱪᱪᱷᱟ, ᱚᱠᱟ ᱚᱠᱟ ᱡᱟᱡᱽᱢᱮᱱᱴ ᱠᱚ ᱛᱮᱦᱮᱧ ᱯᱮ ᱜᱟᱞᱚᱪ ᱞᱮᱫ ᱛᱟᱦᱮᱸᱫ, ᱵᱤᱱ ᱞᱟᱹᱭ ᱫᱟᱲᱮᱭᱟᱜᱼᱟ? ᱡᱟᱡᱽᱢᱮᱱᱴ ᱤᱫᱤ ᱠᱟᱛᱮ ᱪᱮᱫ ᱞᱮᱠᱟᱨᱮ ᱦᱟᱥᱟ ᱵᱟᱧᱪᱟᱣ ᱠᱟᱱᱟ, ᱚᱠᱟ ᱡᱟᱡᱽᱢᱮᱱᱴ ᱨᱮ ᱟᱵᱚᱣᱟᱜ ᱢᱟᱱᱮ ᱜᱨᱟᱢ ᱥᱚᱵᱷᱟ ᱥᱮᱬᱟ ᱢᱮᱱᱛᱮ ᱚᱱᱠᱟ? ᱟᱵᱚ ᱟᱹᱫᱤᱵᱟᱹᱥᱤ ᱠᱚ ᱞᱟᱹᱜᱤᱫ ᱥᱩᱯᱨᱤᱢ ᱠᱳᱨᱴ ᱟᱭᱢᱟ ᱜᱚᱴᱟᱝ ᱡᱟᱡᱽᱢᱮᱱᱴ ᱮ ᱮᱢ ᱟᱠᱟᱫᱼᱟ᱾ ᱛᱚ ᱚᱱᱟ ᱥᱩᱯᱨᱤᱢ ᱠᱳᱨᱴ ᱡᱟᱡᱽᱢᱮᱱᱴ ᱦᱚᱸ ᱱᱩᱭ ᱥᱚᱨᱠᱟᱨ ᱵᱟᱭ ᱢᱟᱱᱟᱣ ᱵᱟᱛᱟᱣᱮᱫ ᱛᱮ ᱟᱵᱚ ᱠᱚ ᱦᱟᱥᱟᱭ ᱨᱮᱡᱮᱫ ᱵᱚᱱᱟ᱾ ᱚᱸᱰᱮ ᱜᱮ ᱢᱮᱱᱟᱜᱼᱟ, ᱢᱟᱱᱮ 18 ᱮᱯᱨᱤᱞ 2011 ᱵᱮᱫᱟᱱᱛᱚ ᱡᱟᱡᱽᱢᱮᱱᱴ ᱞᱮᱠᱟᱛᱮ ᱢᱮᱱᱟᱜᱼᱟ, ᱱᱟ ᱞᱳᱠᱥᱚᱵᱷᱟ ᱱᱟ ᱨᱟᱡᱽᱡᱚᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱢᱮᱱᱠᱷᱟᱱ ᱵᱤᱱᱟᱹ ᱜᱨᱟᱢ ᱥᱚᱵᱷᱟ ᱨᱮ ᱱᱚᱣᱟ ᱱᱩᱱ ᱢᱟᱨᱟᱝ ᱟᱹᱛᱩ ᱦᱚᱲᱟᱜ ᱦᱟᱥᱟ ᱪᱮᱛᱟᱱ ᱨᱮ ᱱᱩᱱ ᱢᱟᱨᱟᱝ ᱥᱠᱩᱞᱮ ᱵᱮᱱᱟᱣᱮᱫᱼᱟ, ᱱᱚᱰᱮ ᱫᱚ ᱠᱳᱭ ᱜᱨᱟᱢ ᱥᱚᱵᱷᱟ ᱜᱮ ᱵᱟᱝ ᱜᱨᱟᱢ ᱥᱚᱵᱷᱟ ᱟᱠᱟᱱᱟ᱾ ᱟᱹᱛᱩ ᱦᱚᱲ ᱫᱚ ᱵᱟᱲᱟᱭ ᱦᱚᱸ ᱵᱟᱠᱚ ᱵᱟᱲᱟᱭᱟ᱾ ᱛᱚᱵᱮ ᱱᱚᱰᱮ ᱢᱤᱫᱴᱤᱡ ᱩᱞᱞᱚᱝᱜᱷᱚᱱ ᱠᱮᱜᱼᱟᱭ, ᱱᱚᱣᱟ ᱥᱩᱯᱨᱤᱢ ᱠᱳᱨᱴ ᱨᱮᱱᱟᱜ ᱱᱚᱣᱟ ᱡᱟᱡᱽᱢᱮᱱᱴ ᱮ ᱩᱞᱞᱚᱝᱜᱷᱚᱱ ᱠᱮᱜᱼᱟ᱾ ᱚᱱᱟ ᱛᱟᱭᱚᱢ ᱟᱨᱦᱚᱸ ᱢᱮᱱᱟᱜᱼᱟ ᱥᱚᱢᱚᱛᱟ ᱡᱟᱡᱽᱢᱮᱱᱴ 11/7/1997᱾ ᱱᱚᱣᱟ ᱡᱟᱡᱽᱢᱮᱱᱴ ᱨᱮ ᱞᱟᱹᱭ ᱠᱟᱜᱼᱟᱭ ᱱᱟ ᱠᱮᱱᱫᱨᱚ ᱥᱚᱨᱠᱟᱨ ᱱᱟ ᱨᱟᱡᱽᱡᱚ ᱥᱚᱨᱠᱟᱨ, ᱢᱟᱱᱮ ᱠୌଣସି ସରକାରଙ୍କର ଆଦିବାସୀ ଅଧ୍ୟୁଷିତ ଆଉ ଫିଫ୍ଥ ସିଡ୍ୟୁଲ୍ ଅଞ୍ଚଳରେ 1 ଇଞ୍ଚ ବି ଜମି ନାହିଁ। ᱛᱚᱵᱮ ᱱᱚᱣᱟ ᱥᱯᱚᱥᱴ ᱠᱟᱜᱼᱟᱭ ᱥᱩᱯᱨᱤᱢ ᱠᱳᱨᱴ, ᱮᱱ ᱨᱮᱦᱚᱸ ᱟᱵᱚᱣᱟᱜ ᱮᱠᱚᱨ ᱮᱠᱚᱨ ᱦᱟᱥᱟ ᱪᱟᱞᱟᱜ ᱠᱟᱱᱟ᱾ ᱛᱚᱵᱮ ᱱᱚᱰᱮ ᱠᱚ ᱢᱮᱱᱟ ᱟᱹᱫᱤᱵᱟᱹᱥᱤ ᱦᱚᱲ ᱫᱚ ᱥᱚᱝᱵᱤᱫᱷᱟᱱ ᱵᱟᱠᱚ ᱢᱟᱱᱟᱣᱮᱫᱼᱟ᱾ ᱛᱚᱵᱮ ᱱᱚᱰᱮ ᱜᱮᱵᱚᱱ ᱯᱩᱥᱴᱟᱹᱣᱟ ᱡᱮ ᱥᱚᱝᱵᱤᱫᱷᱟᱱ ᱫᱚ ᱟᱹᱫᱤᱵᱟᱹᱥᱤ ᱦᱚᱲ ᱵᱟᱠᱚ ᱢᱟᱱᱟᱣᱮᱫᱼᱟ ᱥᱮ ᱥᱚᱨᱠᱟᱨ ᱵᱟᱭ ᱢᱟᱱᱟᱣᱮᱫᱼᱟ᱾ ᱱᱟ ᱞᱳᱠᱥᱚᱵᱷᱟ ᱱᱟ ᱨᱟᱡᱽᱡᱚᱥᱚᱵᱷᱟ, ᱱᱟ ᱞᱳᱠᱥᱚᱵᱷᱟ ᱱᱟ ᱨᱟᱡᱽᱡᱚᱥᱚᱵᱷᱟ, ᱱᱟ ᱞᱳᱠᱥᱚᱵᱷᱟ ᱱᱟ ᱨᱟᱡᱽᱡᱚᱥᱚᱵᱷᱟ᱾ ᱢᱩᱦᱩᱞᱵᱩᱱᱤ ᱟᱹᱛᱩ ᱵᱟᱹᱭᱥᱤ, ᱢᱩᱦᱩᱞᱵᱩᱱᱤ ᱟᱹᱛᱩ ᱵᱟᱹᱭᱥᱤ, ᱢᱩᱦᱩᱞᱵᱩᱱᱤ ᱟᱹᱛᱩ ᱵᱟᱹᱭᱥᱤ, ᱢᱩᱦᱩᱞᱵᱩᱱᱤ ᱟᱹᱛᱩ ᱢᱟᱹᱡᱷᱤ ᱵᱟᱵᱟ, ᱢᱩᱦᱩᱞᱵᱩᱱᱤ ᱟᱹᱛᱩ ᱢᱟᱹᱡᱷᱤ ᱵᱟᱵᱟ, ᱢᱩᱦᱩᱞᱵᱩᱱᱤ ᱟᱹᱛᱩ ᱢᱟᱹᱡᱷᱤ ᱵᱟᱵᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧ ᱫᱚ ᱡᱚᱢᱩᱱᱟ ᱯᱤᱲ ᱯᱟᱨᱜᱟᱱᱟ᱾ ᱟᱹᱞᱤᱧᱟᱜ ᱧᱩᱛᱩᱢ ᱫᱚ ᱵᱷᱤᱢᱚ ᱵᱮᱥᱨᱟ, ᱴᱚᱞᱟ ᱫᱚ ᱯᱚᱴᱚᱢᱰᱤ᱾ ᱛᱮᱦᱮᱧ ᱱᱚᱰᱮ ᱡᱮ ᱜᱟᱞᱚᱪ ᱦᱩᱭᱱᱟ, ᱪᱮᱫ ᱵᱤᱱ ᱪᱮᱫ ᱠᱮᱜᱼᱟ? ᱱᱚᱰᱮ ᱪᱮᱫ ᱨᱮᱱᱟᱜ ᱫᱚ ᱦᱩᱭᱩᱜ ᱠᱟᱱᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱠᱟᱛᱷᱟ ᱠᱚ ᱵᱟᱝ ᱵᱟᱲᱟᱭ ᱪᱟᱵᱟ ᱞᱮᱱ ᱦᱚᱛᱮᱡ ᱛᱮ ᱱᱚᱣᱟ ᱥᱚᱝᱵᱤᱫᱷᱟᱱ ᱨᱮᱱᱟᱜ ᱠᱟᱛᱷᱟ ᱟᱹᱞᱤᱧ ᱞᱤᱧ ᱵᱟᱰᱟᱭ ᱧᱟᱢ ᱠᱮᱜᱼᱟ ᱡᱮ ᱟᱵᱚᱣᱟᱜ ᱯᱷᱮᱥᱤᱞᱤᱴᱤ ᱟᱹᱰᱤ ᱜᱟᱱ ᱜᱮ ᱢᱮᱱᱟᱜᱼᱟ᱾ ᱟᱨ ᱱᱚᱣᱟ ᱢᱩᱦᱩᱞᱵᱚᱱᱤ ᱴᱚᱞᱟ ᱨᱮ ᱥᱠᱩᱞ ᱠᱚ ᱵᱮᱱᱟᱣ ᱟᱠᱟᱫ, ᱩᱱᱠᱩ ᱦᱚᱸᱠᱚ ᱨᱮᱡ ᱦᱚᱪᱚ ᱟᱠᱟᱱᱟ ᱢᱟᱹᱡᱷᱤ ᱵᱟᱝ ᱵᱟᱰᱟᱭ ᱠᱟᱛᱮ᱾ ᱚᱱᱟ ᱠᱚ ᱠᱟᱛᱷᱟ ᱠᱚ ᱜᱟᱞᱚᱪ ᱜᱚᱴᱟ ᱠᱟᱛᱮ ᱚᱸᱰᱮ ᱠᱷᱚᱱ ᱜᱮ ᱠᱟᱛᱷᱟ ᱫᱚᱞᱮ ᱪᱮᱫ ᱠᱮᱜᱼᱟ᱾